ᱥᱟᱱᱟᱢ ᱜᱟᱛᱮ ᱠᱚ ᱥᱟᱹᱜᱩᱱ ᱡᱚᱦᱟᱨ᱾ ᱢᱟᱱᱣᱟ ᱡᱩᱰᱟᱹᱥ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱤᱱᱟᱹᱧ ᱛᱟᱵᱚᱱᱟ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧ ᱢᱤᱫᱴᱮᱱ ᱡᱷᱟᱱᱰᱟ ᱵᱟᱠᱷᱨᱟ ᱵᱚᱱ ᱜᱟᱞᱢᱟᱨᱟᱜᱼᱟ, ᱟᱨ ᱚᱱᱟ ᱡᱷᱟᱱᱰᱟ ᱫᱚ ᱥᱟᱨᱱᱟ ᱡᱷᱟᱱᱰᱟ᱾ ᱥᱟᱨᱱᱟ ᱡᱷᱟᱱᱰᱟ ᱵᱟᱠᱷᱨᱟ ᱵᱚᱱ ᱜᱟᱞᱢᱟᱨᱟᱜᱼᱟ᱾ ᱟᱨ ᱱᱚᱣᱟ ᱥᱟᱨᱱᱟ ᱡᱷᱟᱱᱰᱟ ᱫᱚ ᱚᱠᱚᱭᱟᱜ ᱠᱟᱱᱟ, ᱱᱚᱣᱟ ᱵᱟᱠᱷᱨᱟ ᱛᱮᱜᱮ ᱢᱤᱫᱴᱮᱱ ᱦᱚᱲᱮ ᱢᱮᱱᱮᱫ ᱠᱟᱱᱟ ᱡᱮ ᱥᱟᱨᱱᱟ ᱡᱷᱟᱱᱰᱟ ᱫᱚ ᱚᱠᱚᱭᱟᱜ ᱠᱟᱱᱟ ᱢᱮᱱᱛᱮ᱾ ᱟᱫᱚ ᱩᱱᱤ ᱱᱚᱣᱟ ᱥᱟᱨᱱᱟ ᱡᱷᱟᱱᱰᱟ ᱚᱠᱚᱭᱟᱜ ᱮ ᱢᱮᱛᱟᱜ ᱠᱟᱱᱟ, ᱚᱱᱟᱜᱮ ᱩᱱᱤᱭᱟᱜ ᱢᱚᱪᱟ ᱠᱷᱚᱱ ᱢᱤᱫᱴᱮᱱ ᱠᱟᱹᱴᱤᱡ ᱢᱟᱨᱟᱝ ᱵᱷᱤᱰᱤᱭᱳ ᱠᱞᱤᱯ ᱨᱮᱵᱚᱱ ᱟᱸᱡᱚᱢᱟ ᱥᱮᱵᱚᱱ ᱧᱮᱞ ᱛᱟᱭᱟ ᱡᱮ ᱥᱟᱨᱱᱟ ᱡᱷᱟᱱᱰᱟ ᱫᱚ ᱚᱠᱚᱭᱟᱜ ᱠᱟᱱᱟ ᱢᱮᱱᱛᱮ ᱩᱱᱤᱭᱮ ᱢᱮᱛᱟᱜ ᱠᱟᱱᱟ᱾ ᱟᱫᱚ ᱫᱮᱞᱟ ᱵᱚᱱ ᱛᱚᱵᱮ ᱚᱱᱟ ᱵᱷᱤᱰᱤᱭᱳ ᱠᱞᱤᱯ ᱠᱟᱹᱴᱤᱡ ᱢᱟᱨᱟᱝ ᱵᱚᱱ ᱧᱮᱞ ᱞᱮᱜᱮ, ᱟᱨ ᱵᱤᱱᱟᱹ ᱵᱤᱞᱚᱢ ᱠᱟᱛᱮ ᱫᱮᱞᱟ ᱵᱚᱱ ᱥᱴᱟᱨᱴ ᱠᱟᱜ ᱨᱮᱜᱮ᱾ कि सरना झंडा अमेरिकन झंडा है, सरना झंडा विदेशी झंडा है, सरना झंडा ईसाई मिशनरियों का झंडा है। इसलिए सारे आदिवासियों को सरना झंडा को काट के अपने घरों से फेंक देना चाहिए और महावीर झंडा लगाना चाहिए। ᱛᱚᱵᱮ ᱜᱟᱛᱮ ᱠᱚ, ᱟᱵᱚ ᱱᱚᱰᱮ ᱱᱩᱭᱟᱜ ᱵᱷᱤᱰᱤᱭᱳ ᱠᱞᱤᱯ ᱨᱮᱵᱚᱱ ᱟᱸᱡᱚᱢ ᱠᱮᱫᱟ ᱡᱮ ᱢᱮᱱᱛᱮ ᱱᱩᱭ ᱚᱠᱟ ᱞᱮᱠᱟᱭ ᱜᱟᱨᱡᱟᱣ ᱟᱛᱮ ᱨᱚᱲᱮᱫ ᱠᱟᱱᱟ ᱟᱨ ᱦᱚᱲᱮ ᱵᱩᱡᱷᱟᱹᱣᱮᱫ ᱠᱚᱣᱟ ᱢᱮᱱᱛᱮ ᱡᱮ ᱥᱟᱨᱱᱟ ᱡᱷᱟᱱᱰᱟ ᱫᱚ ᱚᱠᱚᱭᱟᱜ ᱠᱟᱱᱟ ᱢᱮᱱᱛᱮ᱾ ᱜᱟᱛᱮ ᱠᱚ, ᱱᱩᱭ ᱫᱚᱭ ᱢᱮᱛᱟᱜ ᱠᱟᱱᱟ ᱥᱟᱨᱱᱟ ᱡᱷᱟᱱᱰᱟ ᱫᱚ ᱟᱢᱮᱨᱤᱠᱟᱱ ᱠᱚᱣᱟᱜ ᱠᱟᱱᱟ, ᱥᱟᱨᱱᱟ ᱡᱷᱟᱱᱰᱟ ᱫᱚ ᱵᱤᱫᱮᱥ ᱨᱮᱭᱟᱜ ᱠᱟᱱᱟ, ᱟᱨ ᱥᱟᱨᱱᱟ ᱡᱷᱟᱱᱰᱟ ᱫᱚ ᱤᱥᱟᱹᱭ ᱢᱤᱥᱱᱟᱨᱤ ᱠᱚᱣᱟᱜ ᱠᱟᱱᱟ᱾ ᱟᱫᱚ ᱜᱟᱛᱮ ᱠᱚ, ᱟᱯᱮ ᱥᱟᱱᱟᱢ ᱧᱮᱧᱮᱞᱤᱭᱟᱹ ᱵᱚᱭᱦᱟ ᱢᱤᱥᱨᱟ ᱠᱚ ᱛᱤᱧ, ᱟᱯᱮ ᱜᱮ ᱞᱟᱹᱭ ᱛᱟᱵᱚᱱ ᱯᱮ, ᱪᱮᱫ ᱱᱩᱭ ᱫᱚ ᱥᱟᱹᱨᱤ ᱠᱟᱛᱷᱟᱭ ᱢᱮᱱᱮᱜᱼᱟ? ᱡᱩᱫᱤ ᱥᱟᱹᱨᱤ ᱠᱟᱛᱷᱟᱭ ᱢᱮᱱᱮᱫ, ᱪᱟᱦᱮ ᱮᱲᱮ ᱠᱟᱛᱷᱟᱭ ᱢᱮᱱᱮᱫ, ᱟᱯᱮ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚᱵᱮ ᱱᱩᱭᱟᱜ ᱢᱮᱱ ᱞᱮᱠᱟᱛᱮ ᱱᱚᱣᱟ ᱡᱮ ᱥᱟᱨᱱᱟ ᱡᱷᱟᱱᱰᱟ ᱠᱟᱱᱟ, ᱱᱚᱣᱟ ᱫᱚ ᱟᱢᱮᱨᱤᱠᱟᱱ ᱠᱚᱣᱟᱜ ᱡᱷᱟᱱᱰᱟ ᱠᱟᱱᱟ᱾ ᱱᱩᱭᱟᱜ ᱢᱮᱱ ᱞᱮᱠᱟᱛᱮ ᱱᱚᱣᱟ ᱡᱷᱟᱱᱰᱟ ᱫᱚ ᱵᱤᱫᱮᱥᱤ ᱡᱷᱟᱱᱰᱟ ᱠᱟᱱᱟ, ᱥᱮ ᱱᱚᱣᱟ ᱡᱷᱟᱱᱰᱟ ᱫᱚ ᱤᱥᱟᱹᱭ ᱢᱤᱥᱱᱟᱨᱤ ᱠᱚᱣᱟᱜ ᱠᱟᱱᱟ᱾ ᱜᱟᱛᱮ ᱠᱚ, ᱟᱵᱚ ᱟᱥᱯᱟᱥ ᱨᱮ ᱟᱹᱰᱤᱜᱟᱱ ᱤᱥᱟᱹᱭ ᱦᱚᱲ ᱢᱮᱱᱟᱜ ᱠᱚᱣᱟ᱾ ᱟᱵᱚ ᱡᱷᱟᱲᱠᱷᱚᱸᱰ ᱨᱮ, ᱵᱤᱦᱟᱨ ᱨᱮ, ᱥᱮ ᱱᱚᱣᱟ ᱵᱷᱟᱨᱚᱛ ᱫᱤᱥᱚᱢ ᱜᱚᱴᱟ ᱜᱮ ᱤᱥᱟᱹᱭ ᱦᱚᱲ ᱢᱮᱱᱟᱜ ᱠᱚᱣᱟ᱾ ᱟᱨ ᱟᱵᱚ ᱵᱚᱱ ᱧᱮᱞᱮᱫ ᱠᱚᱜᱮᱭᱟ ᱤᱥᱟᱹᱭ ᱦᱚᱲ ᱪᱮᱫ ᱞᱮᱠᱟ ᱩᱱᱠᱩᱣᱟᱜ ᱵᱷᱮᱥᱵᱷᱩᱥᱟ, ᱪᱟᱞ ᱪᱟᱞᱟᱱ, ᱥᱟᱱᱟᱢ ᱵᱚᱱ ᱧᱮᱞ ᱩᱨᱩᱢᱮᱫ ᱛᱟᱠᱚᱣᱟ ᱥᱮᱵᱚᱱ ᱧᱮᱞᱮᱫ ᱛᱟᱠᱚᱣᱟ᱾ ᱛᱚᱵᱮ ᱟᱵᱚ ᱡᱟᱦᱟᱸᱭ ᱤᱥᱟᱹᱭ ᱦᱚᱲ ᱴᱷᱮᱡ ᱜᱮ ᱱᱚᱣᱟ ᱥᱟᱨᱱᱟ ᱡᱷᱟᱱᱰᱟ ᱵᱚᱱ ᱧᱮᱞ ᱠᱟᱫᱟ? ᱡᱟᱹᱨᱩᱲ ᱯᱮ ᱞᱟᱹᱭ ᱛᱟᱵᱚᱱᱟ ᱠᱚᱢᱮᱱᱴ ᱨᱮ᱾ ᱤᱧᱟᱹᱜ ᱡᱟᱦᱟᱸ ᱛᱟᱠ ᱱᱚᱡᱚᱨ ᱪᱟᱞᱟᱜ ᱠᱟᱱᱟ ᱤᱥᱟᱹᱭ ᱦᱚᱲ ᱠᱚᱣᱟᱜ ᱜᱷᱟᱨᱚᱸᱡᱽ ᱥᱮ ᱤᱥᱟᱹᱭ ᱦᱚᱲ ᱠᱚᱣᱟᱜ ᱚᱲᱟᱜ ᱥᱮ, ᱛᱚᱵᱮ ᱱᱚᱣᱟ ᱡᱷᱟᱱᱰᱟ ᱥᱮ ᱮᱴᱟᱜᱟᱜ ᱡᱷᱟᱱᱰᱟ ᱦᱚᱸ ᱵᱟᱹᱱᱩᱜᱼᱟ᱾ ᱤᱥᱟᱹᱭ ᱦᱚᱲᱟᱜ ᱚᱲᱟᱜ ᱨᱮᱫᱚ ᱱᱚᱣᱟ ᱡᱷᱟᱱᱰᱟ ᱫᱚ ᱮᱠᱟᱞ ᱛᱮᱜᱮ ᱵᱟᱹᱱᱩᱜᱼᱟ᱾ ᱚᱱᱟᱛᱮ ᱩᱱᱠᱩᱣᱟᱜ ᱫᱚ, ᱱᱚᱣᱟ ᱤᱥᱟᱹᱭ ᱦᱚᱲᱟᱜ ᱫᱚ ᱱᱚᱣᱟ ᱡᱷᱟᱱᱰᱟ ᱫᱚ ᱪᱤᱠᱟ ᱦᱩᱭ ᱫᱟᱲᱮᱭᱟᱜᱼᱟ? ᱵᱟᱝ ᱦᱩᱭ ᱫᱟᱲᱮᱭᱟᱜᱼᱟ᱾ ᱱᱩᱭ ᱫᱚ ᱟᱹᱣᱲᱤᱭᱟᱜ ᱛᱮᱜᱮ ᱱᱚᱝᱠᱟᱭ ᱢᱮᱱᱮᱫ ᱠᱟᱱᱟ᱾ ᱦᱚᱲᱮ ᱵᱷᱟᱨᱢᱤᱛᱮᱫ ᱠᱚᱣᱟ, ᱦᱚᱲᱮ ᱢᱟᱱᱮ ᱠᱚᱱᱵᱷᱟᱨᱴ ᱠᱚ ᱞᱟᱹᱜᱤᱫ ᱥᱮ ᱦᱚᱲᱮ ᱦᱟᱱᱛᱮ ᱱᱟᱛᱮ ᱪᱷᱤᱱ ᱪᱷᱟᱹᱛᱩᱨ ᱠᱚ ᱞᱟᱹᱜᱤᱫ ᱛᱮ, ᱱᱩᱠᱩ ᱟᱹᱫᱤᱵᱟᱹᱥᱤ ᱠᱚ ᱪᱷᱤᱱ ᱪᱷᱟᱹᱛᱩᱨ ᱠᱚ ᱞᱟᱹᱜᱤᱫ ᱛᱮ ᱱᱚᱝᱠᱟ ᱫᱚᱭ ᱢᱮᱢᱮᱱ ᱠᱟᱱᱟ᱾ ᱤᱥᱟᱹᱭ ᱦᱚᱲ ᱠᱚᱣᱟᱜ ᱚᱲᱟᱜ ᱫᱩᱣᱟᱹᱨ ᱨᱮ ᱰᱷᱮᱨ ᱠᱟᱭᱛᱮ ᱥᱮ ᱟᱹᱰᱤ ᱠᱷᱟᱱ ᱵᱚᱱ ᱧᱮᱞᱟ, ᱠᱩᱨᱩᱥ ᱪᱤᱱᱦᱟᱹ ᱠᱚ ᱵᱮᱱᱟᱣ ᱠᱟᱜᱼᱟ, ᱢᱮᱱᱠᱷᱟᱱ ᱡᱷᱟᱱᱰᱟ ᱯᱷᱟᱱᱰᱟ ᱫᱚ ᱵᱟᱠᱚ ᱜᱟᱲᱟᱣ ᱛᱟᱦᱮᱱᱟ ᱥᱮ ᱵᱟᱠᱚ ᱵᱤᱫ ᱮᱫ ᱠᱟᱱᱟ ᱚᱲᱟᱜ ᱨᱮᱫᱚ, ᱥᱮ ᱚᱠᱟ ᱨᱮᱜᱮ ᱱᱩᱠᱩᱣᱟᱜ ᱡᱷᱟᱱᱰᱟ ᱜᱮ ᱵᱟᱹᱱᱩᱜ ᱛᱟᱠᱚᱣᱟ ᱚᱱᱠᱟᱱᱟᱜ ᱫᱚ, ᱡᱟᱦᱟᱸ ᱫᱚ ᱥᱟᱨᱵᱚᱡᱚᱱᱤᱠ ᱥᱮ ᱦᱟᱢᱮᱥᱟ ᱠᱚ ᱵᱤᱫ ᱥᱮ ᱥᱚᱸᱜᱮ ᱛᱮᱠᱚ ᱫᱚᱦᱚᱭᱟ, ᱚᱱᱠᱟᱱᱟᱜ ᱫᱚ ᱵᱟᱹᱱᱩᱜᱼᱟ᱾ ᱩᱱᱠᱩ ᱫᱚ ᱮᱠᱢᱟᱛᱨᱚ ᱠᱩᱨᱩᱥ ᱠᱚ ᱫᱚᱦᱚᱭᱟ ᱥᱚᱸᱜᱮ ᱛᱮ, ᱥᱮ ᱠᱩᱨᱩᱥ ᱜᱮᱠᱚ ᱦᱟᱸᱰᱮ ᱱᱟᱰᱮ ᱠᱚ ᱵᱤᱫ ᱵᱟᱲᱟᱭᱟ, ᱟᱥᱮᱱ ᱵᱟᱲᱟᱭᱟ ᱠᱩᱨᱩᱥ ᱜᱮ᱾ ᱮᱴᱟᱜᱟᱜ ᱫᱚ ᱡᱷᱟᱱᱰᱟ ᱠᱚᱫᱚ ᱵᱟᱹᱧ ᱧᱮᱞ ᱟᱠᱟᱫ ᱛᱟᱠᱚᱣᱟ᱾ ᱢᱮᱱᱠᱷᱟᱱ ᱱᱩᱭ ᱫᱤᱠᱩ ᱥᱮ ᱦᱚᱲ ᱠᱟᱱᱟᱭ ᱥᱮ ᱟᱹᱫᱤᱵᱟᱹᱥᱤ ᱠᱟᱱᱟᱭ ᱥᱮ ᱜᱮᱨ ᱟᱹᱫᱤᱵᱟᱹᱥᱤ ᱠᱟᱱᱟᱭ, ᱱᱩᱭ ᱫᱚ ᱟᱹᱣᱲᱤᱭᱟᱜ ᱛᱮ ᱱᱚᱰᱮ ᱵᱚᱠᱟᱜ ᱠᱟᱱᱟ ᱡᱮ ᱢᱮᱱᱛᱮ ᱥᱟᱨᱱᱟ ᱡᱷᱟᱱᱰᱟ ᱤᱥᱟᱹᱭ ᱦᱚᱲᱟᱜ ᱠᱟᱱᱟ ᱥᱮ ᱥᱟᱨᱱᱟ ᱡᱷᱟᱱᱰᱟ ᱵᱤᱫᱮᱥᱤ ᱟᱢᱮᱨᱤᱠᱟᱱ ᱠᱚᱣᱟᱜ ᱠᱟᱱᱟ᱾ ᱱᱚᱣᱟ ᱫᱚ ᱟᱭᱟᱜ ᱫᱤᱢᱟᱜᱽ ᱨᱮ ᱦᱚᱲ ᱦᱟᱱᱛᱮ ᱱᱟᱛᱮ ᱦᱟᱹᱴᱤᱧ ᱠᱚ ᱞᱟᱹᱜᱤᱫ ᱤᱭᱟᱹᱛᱮ ᱱᱚᱝᱠᱟ ᱫᱚᱭ ᱨᱚᱲ ᱮᱫᱟ᱾ ᱟᱨ ᱡᱟᱦᱟᱸ ᱛᱤᱱᱟᱹᱜ ᱜᱮ ᱱᱩᱭ ᱱᱚᱝᱠᱟ ᱦᱟᱱᱠᱟᱭ ᱨᱚᱲᱮᱫ ᱠᱟᱱ ᱡᱮ ᱱᱚᱣᱟ ᱫᱚ ᱱᱩᱠᱩᱣᱟᱜ ᱠᱟᱱᱟ ᱥᱮ ᱦᱟᱱᱠᱩᱣᱟᱜ ᱠᱟᱱᱟ, ᱱᱚᱣᱟ ᱫᱚ ᱚᱲᱟᱜ ᱠᱷᱚᱱ ᱪᱟᱯᱟᱫ ᱜᱤᱰᱤ ᱠᱟᱜ ᱯᱮ᱾ ᱱᱚᱣᱟ ᱫᱚ ᱟᱵᱚᱨᱮᱱ ᱥᱟᱨᱱᱟ ᱫᱷᱚᱨᱚᱢ ᱡᱟᱦᱟᱸᱭ ᱠᱚ ᱢᱟᱱᱟᱣᱮᱫ ᱠᱟᱱ, ᱩᱱᱠᱩ ᱫᱚ ᱴᱷᱤᱠ ᱵᱷᱟᱜᱮ ᱛᱮᱠᱚ ᱵᱟᱲᱟᱭ ᱟᱠᱟᱫ ᱜᱮᱭᱟ᱾ ᱢᱮᱱᱠᱷᱟᱱ ᱱᱩᱭᱟᱜ ᱡᱮ ᱢᱮᱱ ᱦᱤᱥᱟᱹᱵ ᱠᱟᱱᱟ ᱵᱚᱞᱮ ᱱᱚᱣᱟ ᱡᱷᱟᱱᱰᱟ ᱫᱚ ᱪᱟᱯᱟᱫ ᱜᱤᱰᱤ ᱠᱟᱜ ᱯᱮ, ᱱᱚᱣᱟ ᱫᱚ ᱟᱹᱫᱤᱵᱟᱹᱥᱤᱭᱟᱜ ᱫᱚ ᱵᱟᱝ ᱠᱟᱱᱟ, ᱱᱚᱣᱟ ᱫᱚ ᱮᱴᱟᱜ ᱦᱚᱲᱟᱜ ᱠᱟᱱᱟ, ᱜᱮᱨ ᱟᱹᱫᱤᱵᱟᱹᱥᱤᱭᱟᱜ ᱠᱟᱱᱟ ᱥᱮ ᱩᱱᱠᱩ ᱤᱥᱟᱹᱭ ᱠᱚᱣᱟᱜ ᱠᱟᱱᱟ ᱥᱮ ᱵᱤᱫᱮᱥ ᱨᱮᱭᱟᱜ ᱠᱟᱱᱟ, ᱚᱱᱠᱟ ᱢᱮᱱ ᱠᱟᱛᱮ ᱱᱩᱭ ᱦᱚᱲᱮ ᱵᱟᱦᱠᱟᱣᱮᱫ ᱠᱚᱣᱟᱭ᱾ ᱟᱫᱚ ᱱᱚᱝᱠᱟ ᱵᱟᱦᱠᱟᱣ ᱠᱟᱛᱮ ᱫᱚ ᱱᱩᱭᱟᱜ ᱫᱚ ᱪᱮᱫ ᱞᱟᱵᱷ ᱢᱮᱱᱟᱜᱼᱟ ᱥᱮ ᱞᱚᱥ ᱢᱮᱱᱟᱜᱼᱟ, ᱱᱚᱣᱟ ᱫᱚ ᱩᱱᱤ ᱵᱟᱭ ᱵᱩᱡᱽ ᱫᱟᱲᱮᱭᱟᱜ ᱠᱟᱱᱟ᱾ ᱢᱮᱱᱠᱷᱟᱱ ᱜᱟᱛᱮ ᱠᱚ, ᱥᱟᱨᱱᱟ ᱡᱷᱟᱱᱰᱟ ᱫᱚ ᱥᱟᱨᱱᱟ ᱦᱚᱲᱟᱜ ᱠᱟᱱ ᱜᱮᱭᱟ ᱟᱨ ᱩᱱᱠᱩᱣᱟᱜ ᱜᱮ ᱛᱟᱦᱮᱱᱟ ᱟᱨ ᱩᱱᱠᱩ ᱜᱮ ᱚᱱᱟ ᱠᱚᱫᱚ ᱠᱚ ᱯᱩᱡᱟᱹ ᱯᱟᱴᱟᱜ ᱠᱟᱱᱟ᱾ ᱛᱚ ᱥᱟᱨᱱᱟ ᱫᱷᱚᱨᱚᱢ ᱡᱟᱦᱟᱸᱭ ᱠᱚ ᱢᱟᱱᱟᱣ ᱮᱫᱟ, ᱡᱟᱦᱟᱸᱭ ᱟᱹᱫᱤᱵᱟᱹᱥᱤ ᱵᱚᱭᱦᱟ ᱢᱤᱥᱨᱟ ᱠᱚᱠᱚ ᱢᱟᱱᱟᱣᱮᱫ ᱠᱟᱱ ᱛᱟᱵᱚᱱᱟ, ᱩᱱᱠᱩ ᱞᱟᱹᱜᱤᱫ ᱠᱟᱱ ᱜᱮᱭᱟ, ᱥᱮ ᱩᱱᱠᱩᱣᱟᱜ ᱧᱮᱞ ᱧᱟᱢᱚᱜ ᱪᱤᱱᱦᱟᱹ ᱠᱟᱱ ᱛᱟᱠᱚᱣᱟ ᱱᱚᱣᱟ ᱫᱚ᱾ ᱟᱨ ᱚᱱᱟ ᱤᱭᱟᱹ ᱛᱮᱜᱮ ᱱᱩᱠᱩ ᱱᱚᱣᱟ ᱧᱮᱞ ᱧᱟᱢᱚᱜ ᱪᱤᱱᱦᱟᱹ ᱢᱮᱱᱟᱜ ᱛᱟᱠᱚ ᱤᱭᱟᱹ ᱛᱮᱜᱮ ᱩᱱᱠᱩ ᱵᱚᱱ ᱞᱮᱠᱷᱟᱭᱮᱫ ᱠᱚᱣᱟ, ᱥᱮ ᱩᱱᱠᱩ ᱵᱚᱱ ᱢᱮᱱᱟ, ᱵᱟᱝᱟ, ᱱᱚᱸᱰᱮ ᱫᱚ ᱥᱟᱨᱱᱟ ᱦᱚᱲ ᱢᱮᱱᱟᱜ ᱠᱚᱣᱟ, ᱥᱮ ᱥᱟᱨᱱᱟ ᱫᱷᱚᱨᱚᱢ ᱢᱟᱱᱟᱣᱮᱫ ᱦᱚᱲ ᱢᱮᱱᱟᱜ ᱠᱚᱣᱟ᱾ ᱱᱚᱣᱟ ᱫᱚ ᱢᱤᱫᱴᱟᱝ ᱵᱟᱦᱨᱮ ᱧᱮᱞ ᱧᱟᱢᱚᱜ ᱪᱤᱱᱦᱟᱹ ᱠᱟᱱᱟ᱾ ᱱᱚᱣᱟ ᱫᱚ ᱢᱤᱫᱴᱮᱱ ᱵᱟᱦᱨᱮ ᱧᱮᱞ ᱧᱟᱢᱚᱜ ᱪᱤᱱᱦᱟᱹ ᱠᱟᱱᱟ᱾ ᱮᱴᱟᱜᱟᱜ ᱫᱚ ᱱᱚᱣᱟ ᱫᱚ ᱪᱮᱫ ᱦᱚᱸ ᱵᱟᱹᱲᱤᱡᱟᱜ ᱫᱚ ᱵᱟᱝ ᱠᱟᱱᱟ᱾ ᱢᱮᱱᱠᱷᱟᱱ ᱱᱩᱭ ᱦᱚᱲ ᱱᱚᱰᱮ ᱵᱟᱹᱲᱤᱡ ᱠᱨᱤᱭᱮᱴ ᱮ, ᱢᱟᱱᱮ, ᱦᱩᱭ ᱦᱚᱪᱚᱭ ᱥᱮ ᱩᱫᱩᱜ ᱦᱚᱪᱚᱭ ᱞᱟᱹᱜᱤᱫ, ᱥᱮ ᱚᱱᱟᱭ ᱢᱟᱱᱟᱣ ᱦᱚᱪᱚ ᱠᱚ ᱞᱟᱹᱜᱤᱫ ᱛᱮ ᱯᱟᱥᱮᱡ ᱮ ᱱᱚᱝᱠᱟ ᱫᱚᱭ ᱢᱮᱱ ᱦᱚᱪᱚᱭᱮᱫᱟᱭ᱾ ᱢᱮᱱᱠᱷᱟᱱ ᱜᱟᱛᱮ ᱠᱚ, ᱱᱮᱛᱟᱨ ᱨᱮᱱ ᱯᱟᱵᱽᱞᱤᱠ ᱫᱚ ᱩᱱᱟᱹᱜ ᱵᱩᱲᱵᱟᱠ ᱦᱚᱸ ᱵᱟᱹᱱᱩᱜ ᱠᱚᱣᱟ ᱡᱮ ᱡᱟᱦᱟᱸ ᱜᱮᱢ ᱢᱮᱛᱟᱜᱚᱜᱼᱟᱭ ᱚᱱᱟᱜᱮ ᱟᱸᱡᱚᱢ ᱛᱟᱢᱟ ᱢᱮᱱᱛᱮ᱾ ᱱᱮᱛᱟᱨ ᱫᱚ ᱟᱹᱰᱤ ᱞᱮᱠᱟᱱ ᱦᱚᱲ ᱢᱮᱱᱟᱜ ᱵᱚᱱᱟ, ᱟᱭᱢᱟ ᱠᱤᱥᱤᱢ ᱦᱚᱲ ᱢᱮᱱᱟᱜ ᱵᱚᱱᱟ, ᱟᱨ ᱦᱩᱫᱤᱥᱟᱱ ᱦᱚᱲ ᱢᱮᱱᱟᱜ ᱵᱚᱱᱟ ᱡᱮ ᱚᱠᱚᱭ ᱪᱮᱫ ᱮ ᱢᱤᱛᱟᱹᱧ ᱠᱟᱱᱟ ᱥᱮ ᱚᱠᱚᱭᱴᱟᱜ ᱪᱮᱫ ᱮ ᱢᱮᱱ ᱞᱟᱹᱜᱤᱫᱚᱜ ᱠᱟᱱᱟ, ᱚᱱᱟ ᱠᱚ ᱵᱷᱟᱜᱮ ᱛᱮᱵᱚᱱ ᱧᱮᱞ ᱩᱨᱩᱢ ᱴᱷᱤᱠ ᱫᱟᱲᱮᱭᱟᱜ ᱠᱟᱱᱟ᱾ ᱚᱱᱟᱛᱮ ᱚᱱᱠᱟᱱ ᱦᱚᱲ ᱫᱚ ᱟᱵᱚ ᱵᱷᱟᱹᱨᱤ ᱥᱟᱵᱷᱟ ᱠᱷᱚᱱ ᱵᱚᱱ ᱞᱟᱜᱟ ᱛᱩᱫ ᱮᱫ ᱠᱚᱣᱟ᱾ ᱟᱫᱚ ᱛᱮᱦᱮᱧ ᱜᱟᱛᱮ ᱠᱚ, ᱟᱵᱚ ᱱᱚᱣᱟ ᱠᱟᱹᱴᱤᱡ ᱢᱟᱨᱟᱝ ᱵᱷᱤᱰᱤᱭᱳ ᱨᱮ ᱟᱵᱚ ᱵᱚᱱ ᱵᱟᱲᱟᱭ ᱧᱟᱢ ᱠᱮᱫᱟ ᱡᱮ ᱥᱟᱨᱱᱟ ᱡᱷᱟᱱᱰᱟ ᱫᱚ ᱚᱠᱚᱭᱟᱜ ᱠᱟᱱᱟ ᱢᱮᱱᱛᱮ᱾ ᱟᱨ ᱵᱤᱥᱮᱥ ᱠᱟᱛᱮ ᱥᱟᱨᱱᱟ ᱡᱷᱟᱱᱰᱟ ᱫᱚ ᱟᱹᱫᱤᱵᱟᱹᱥᱤ ᱠᱚᱣᱟᱜ ᱠᱟᱱ ᱜᱮᱭᱟ᱾ ᱟᱨ ᱚᱱᱠᱟᱛᱮ ᱱᱚᱣᱟ ᱥᱟᱨᱱᱟ ᱡᱷᱟᱱᱰᱟ ᱫᱚ ᱩᱱᱤ ᱟᱹᱣᱲᱤᱭᱟᱜ ᱮ ᱢᱮᱛᱟᱣᱟᱜ ᱠᱟᱱᱟ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱧᱟᱢ ᱠᱟᱫᱟ ᱡᱮ ᱢᱮᱱᱛᱮ ᱥᱟᱨᱱᱟ ᱡᱷᱟᱱᱰᱟ ᱫᱚ ᱚᱠᱚᱭᱟᱜ ᱠᱟᱱᱟ ᱟᱨ ᱚᱠᱚᱭᱟᱜ ᱜᱷᱟᱨᱚᱸᱡᱽ ᱨᱮ ᱱᱚᱣᱟ ᱫᱚᱠᱚ ᱵᱤᱫ ᱮᱫ ᱠᱟᱱᱟ ᱢᱮᱱᱛᱮ᱾ ᱟᱫᱚ ᱪᱚᱞᱚ ᱵᱚᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱨᱮᱜᱮ᱾ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜ ᱠᱟᱱᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾